ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱜᱟᱛᱮ ᱠᱚ, ᱛᱮᱦᱮᱧ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱥᱮ ᱤᱧᱟᱹᱜ ᱪᱮᱱᱮᱞ ᱯᱟᱦᱴᱟ ᱥᱮᱱ ᱠᱷᱚᱱ ᱢᱤᱫᱴᱮᱱ ᱠᱟᱛᱷᱟᱧ ᱥᱮᱭᱟᱨ ᱟᱯᱮᱭᱟ, ᱡᱟᱦᱟᱸ ᱠᱟᱛᱷᱟ ᱫᱚ ᱟᱯᱮ ᱠᱚᱢᱮᱱᱴ ᱛᱟᱞᱟᱛᱮ ᱵᱟᱲᱟᱭ ᱦᱚᱪᱚ ᱱᱟᱯᱮ᱾ ᱛᱚ ᱤᱧᱟᱹᱜ ᱨᱟᱭ ᱫᱚ ᱤᱱᱟᱹ ᱵᱷᱤᱰᱤᱭᱳ ᱨᱮᱜᱮᱧ ᱮᱢᱮᱜᱼᱟ᱾ ᱛᱚ ᱡᱟᱦᱟᱸᱭᱟᱜ ᱢᱚᱱᱮ ᱵᱟᱝ ᱟᱹᱲᱤᱥᱚᱜᱼᱟ, ᱚᱱᱠᱟᱱ ᱠᱟᱛᱷᱟ ᱜᱤᱧ ᱥᱮᱭᱟᱨᱮᱜᱼᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱠᱟᱛᱷᱟ ᱫᱚ ᱦᱩᱭᱩᱜ ᱠᱟᱱᱟ ᱤᱱᱟᱹᱜᱮ, ᱡᱟᱦᱟᱸᱭ ᱤᱧ ᱯᱷᱚᱞᱚᱱ ᱠᱟᱱᱟ ᱯᱮ ᱥᱮ ᱡᱟᱦᱟᱸᱭ ᱤᱧ ᱥᱟᱯᱳᱨᱴᱤᱧ ᱠᱟᱱᱟ ᱯᱮ, ᱤᱱᱠᱟᱹ ᱜᱮ ᱠᱚᱱᱴᱤᱱᱤᱭᱩ ᱟᱨ ᱨᱮᱜᱩᱞᱟᱨᱞᱤ ᱱᱚᱝᱠᱟ ᱜᱮ ᱢᱮᱱᱴᱮᱱ ᱯᱮ᱾ ᱤᱧ ᱦᱚᱸ ᱟᱯᱮᱧ ᱥᱟᱯᱳᱨᱴ ᱯᱮᱭᱟ, ᱟᱯᱮ ᱦᱚᱸ ᱤᱧ ᱯᱮ ᱥᱟᱯᱳᱨᱴᱤᱧᱟ᱾ ᱪᱮᱫᱟᱜ ᱥᱮ ᱮᱠ ᱫᱩᱥᱨᱮ ᱠᱮ ᱥᱟᱯᱳᱨᱴ ᱟᱹᱰᱤ ᱜᱟᱱ ᱜᱮ ᱡᱚᱨᱩᱨᱤ, ᱟᱨ ᱮᱠ ᱫᱩᱥᱨᱮ ᱠᱮ ᱥᱟᱯᱳᱨᱴ ᱞᱮᱠᱷᱟᱱ ᱜᱮ ᱟᱹᱰᱤ ᱜᱟᱱ ᱜᱮ ᱦᱮᱞᱯᱯᱷᱩᱞᱚᱜᱼᱟ᱾ ᱵᱤᱥᱮᱥ ᱠᱚᱨᱮ ᱡᱟᱦᱟᱱ ᱥᱳᱥᱟᱞ ᱢᱤᱰᱤᱭᱟ ᱥᱮ ᱡᱟᱦᱟᱱ ᱥᱳᱥᱟᱞ ᱥᱟᱭᱤᱴ ᱨᱮᱜᱮᱢ ᱪᱟᱞᱟᱜᱼᱟ, ᱮᱠ ᱫᱩᱥᱨᱮ ᱥᱟᱯᱳᱨᱴ ᱛᱟᱦᱮᱸ ᱫᱚ ᱟᱹᱰᱤ ᱡᱳᱨ ᱜᱮ ᱵᱷᱟᱜᱮ ᱜᱮᱭᱟ᱾ ᱛᱚ ᱵᱩᱡᱽ ᱫᱟᱲᱮᱭᱟᱜ ᱠᱟᱱᱟ ᱯᱮ᱾ ᱛᱚ ᱠᱟᱛᱷᱟ ᱫᱚ ᱦᱩᱭᱩᱜ ᱠᱟᱱᱟ ᱤᱱᱟᱹᱜᱮ, ᱛᱮᱦᱮᱧᱟᱜ ᱵᱷᱤᱰᱤᱭᱳ ᱨᱮ ᱡᱟᱦᱟᱸ ᱠᱟᱛᱷᱟᱧ ᱥᱮᱭᱟᱨ ᱟᱯᱮᱭᱟ ᱥᱮ ᱡᱟᱦᱟᱸ ᱠᱟᱛᱷᱟᱧ ᱞᱟᱹᱭ ᱟᱯᱮ ᱞᱟᱹᱜᱤᱫ, ᱛᱚ ᱠᱟᱛᱷᱟ ᱫᱚ ᱦᱩᱭᱩᱜ ᱠᱟᱱᱟ ᱤᱱᱟᱹᱜᱮ ᱡᱮ ᱤᱧᱟᱹᱜ ᱪᱮᱱᱮᱞ ᱨᱮᱱᱟᱜ ᱧᱩᱛᱩᱢ ᱟᱯᱮ ᱵᱟᱲᱟᱭ ᱜᱮᱭᱟ ᱯᱮ, ᱡᱟᱦᱟᱸ ᱱᱤᱛᱚᱜ ᱯᱮ ᱧᱮᱞᱮᱫ ᱫᱚᱯᱮ ᱱᱚᱣᱟ ᱪᱮᱱᱮᱞ ᱚᱞ ᱥᱟᱱᱛᱟᱲᱤ ᱴᱤᱯᱥ, ᱱᱚᱣᱟ ᱪᱮᱱᱮᱞ ᱧᱩᱛᱩᱢᱤᱧ ᱪᱮᱧᱡᱟ᱾ ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ, ᱪᱮᱧᱡᱟᱹᱧ ᱥᱮ ᱵᱟᱝᱟ᱾ ᱛᱚ ᱪᱮᱧᱡᱽ ᱫᱚ ᱱᱟᱥᱮᱱᱟᱜ ᱜᱤᱧ ᱪᱮᱧᱡᱟ, ᱢᱟᱱᱮ ᱫᱚ ᱦᱩᱭᱩᱜ ᱠᱟᱱᱟ ᱤᱧᱟᱹᱜ ᱚᱞ ᱦᱮᱱᱟᱜ ᱛᱤᱧᱟᱹ ᱡᱟᱦᱟᱸᱴᱟᱜ ᱪᱮᱱᱮᱞ ᱨᱮᱱᱟᱜ ᱧᱩᱛᱩᱢ ALL ᱚᱞ ᱥᱟᱱᱛᱟᱞᱤ, ᱡᱮᱨᱚᱠᱚᱢ ᱢᱮᱱᱟᱜᱼᱟ ᱥᱟᱱᱛᱟᱞᱤ ᱴᱤᱯᱥ, ᱧᱮᱞ ᱧᱟᱢᱮᱫ ᱫᱚᱯᱮ, ᱚᱱᱟ ᱚᱞ ᱡᱟᱭᱜᱟ ᱨᱮ ᱥᱩᱫᱷᱩ S ᱤᱧ ᱞᱟᱜᱟᱣᱟ, ᱥᱩᱫᱷᱩ S, ᱥᱩᱫᱷᱩ ALL ᱦᱮᱱᱟᱜᱼᱟ ᱥᱮ, ᱚᱱᱟ ALLS ᱥᱩᱫᱷᱩ ᱚᱞᱥ ᱥᱟᱱᱛᱟᱞᱤ ᱴᱤᱯᱥ ᱤᱱᱟᱹᱜᱤᱧ ᱮᱢᱟ, ᱵᱮᱥ, ᱟᱫᱚ ᱡᱟᱹᱥᱛᱤ ᱠᱤᱪᱷᱩ ᱵᱟᱝᱟ, ᱤᱱᱟᱹᱜᱮ ᱪᱮᱧᱡᱽ᱾ ᱮᱢᱱᱤ ᱡᱮᱨᱚᱠᱚᱢ ᱟᱯᱮ ᱵᱟᱲᱟᱭᱟᱯᱮ ᱚᱞ ᱥᱟᱱᱛᱟᱞᱤ ᱴᱤᱯᱥ, ᱥᱩᱫᱷᱩ ᱚᱞ ᱡᱟᱭᱜᱟ ᱨᱮ ᱚᱞ ᱥᱟᱱᱛᱟᱞᱤ ᱴᱤᱯᱥ, ᱚᱱᱟᱜᱮ ᱥᱩᱫᱷᱩ ᱩᱪᱪᱟᱨᱚᱱᱴᱟ ᱦᱩᱭᱩᱜᱼᱟ᱾ ᱤᱱᱟᱹ ᱠᱷᱚᱱ ᱟᱨ ᱡᱟᱹᱥᱛᱤ ᱫᱚ ᱪᱮᱫ ᱦᱚᱸ ᱵᱟᱝᱟ᱾ ᱚᱱᱟ ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱪᱮᱧᱡᱽ ᱨᱮᱱᱟᱜ ᱠᱟᱨᱚᱱ ᱫᱚ ᱟᱹᱰᱤ ᱜᱟᱱ ᱜᱮ ᱢᱮᱱᱟᱜᱼᱟ, ᱪᱮᱫᱟᱜ ᱥᱮ ᱯᱷᱟᱥᱴ ᱡᱩᱫᱤ ᱢᱮᱱᱟᱯᱮ ᱡᱮ ᱤᱧ ᱪᱮᱫᱟᱜ ᱤᱧ ᱪᱮᱧᱡᱮᱜᱼᱟ, ᱟᱯᱮ ᱦᱚᱭᱛᱳ ᱵᱷᱟᱵᱟᱭᱟᱯᱮ ᱪᱮᱫᱟᱜ ᱤᱧ ᱪᱮᱧᱡᱮᱜᱼᱟ᱾ ᱪᱮᱧᱡᱽ ᱫᱚ ᱤᱱᱟᱹ ᱠᱷᱟᱹᱛᱤᱨ ᱛᱮᱜᱮᱧ ᱪᱮᱧᱡᱮᱜᱼᱟ, ᱟᱯᱮ ᱵᱟᱲᱟᱭᱟᱯᱮ, ᱠᱟᱥᱴᱚᱢ URL ᱵᱟᱲᱟᱭᱟᱯᱮ ᱛᱚ᱾ ᱯᱷᱟᱥᱴ ᱡᱚᱠᱷᱚᱱ ᱪᱮᱱᱮᱞ ᱤᱧ ᱞᱟᱲᱟ ᱞᱮᱜᱼᱟ, ᱛᱚᱠᱷᱚᱱ ᱢᱟ ᱤᱧ ᱩᱱᱟᱹᱜ ᱵᱟᱝ ᱫᱤᱥᱟᱹ ᱟᱠᱟᱫᱟᱹᱧ ᱥᱮ ᱵᱟᱝ ᱦᱩᱫᱤᱥ ᱟᱠᱟᱫᱟᱹᱧ ᱥᱮ ᱢᱟᱱᱮ ᱚᱞ ᱥᱟᱱᱛᱟᱲᱤ ᱴᱤᱯᱥ ᱢᱟᱱᱮ ᱪᱮᱱᱮᱞ ᱛᱮᱦᱚᱸ ᱦᱚᱭᱛᱳ ᱠᱟᱥᱴᱚᱢ URL ᱮᱢ ᱫᱟᱲᱮᱭᱟᱜᱼᱟ ᱠᱚ᱾ ᱪᱮᱫᱟᱜ ᱥᱮ ᱤᱧᱟᱹᱜ ᱢᱟᱲᱟᱝ ᱠᱷᱚᱱᱟᱜ ᱢᱤᱫᱴᱤᱡ ᱟᱨ ᱢᱤᱫᱴᱤᱡ ᱪᱮᱱᱮᱞ ᱢᱮᱱᱟᱜᱼᱟ ᱚᱞ ᱥᱟᱱᱛᱟᱲᱤ ᱴᱤᱯᱥ, ᱚᱱᱟ ᱦᱚᱸ ᱧᱩᱛᱩᱢᱴᱟᱜ ᱤᱧ ᱦᱤᱲᱤᱧ ᱠᱮᱫ ᱛᱟᱭᱟ, ᱩᱱᱤ ᱫᱟᱫᱟ ᱦᱟᱜ, ᱩᱱᱤ ᱵᱷᱟᱹᱭᱟᱜ ᱥᱮ ᱩᱱᱤ ᱫᱟᱫᱟ ᱧᱩᱛᱩᱢᱴᱟᱜ ᱤᱧ ᱦᱤᱲᱤᱧ ᱠᱮᱫ ᱛᱟᱭᱟ, ᱩᱱᱤᱭᱟᱜ ᱱᱚᱣᱟ ᱪᱮᱱᱮᱞᱴᱟᱜ ᱦᱮᱱᱟᱜ ᱛᱟᱭᱟ᱾ ᱛᱚ ᱩᱱᱤ ᱠᱟᱥᱴᱚᱢ URL ᱢᱟ ᱦᱟᱛᱟᱣ ᱟᱠᱟᱫᱟᱭ ᱚᱞᱨᱮᱰᱤ, ᱤᱧ ᱱᱚᱣᱟ ᱧᱩᱛᱩᱢ ᱛᱮ ᱦᱚᱭᱛᱳ ᱠᱟᱥᱴᱚᱢ URL ᱫᱚ ᱵᱟᱝ ᱧᱟᱢᱚᱜᱼᱟ᱾ ᱛᱚᱵᱮ ᱚᱞ ᱥᱟᱱᱛᱟᱞᱤ ᱴᱤᱯᱥ ᱧᱩᱛᱩᱢ ᱛᱮ ᱡᱩᱫᱤ ᱢᱟᱱᱮ ᱚᱱᱟ ᱧᱩᱛᱩᱢ ᱛᱮ ᱡᱩᱫᱤ ᱠᱨᱤᱭᱮᱴ ᱮᱱ ᱥᱮ ᱪᱮᱱᱮᱞ ᱦᱚᱸ ᱪᱮᱧᱡᱽ ᱮᱱ, ᱛᱟᱦᱚᱞᱮ ᱚᱞ ᱥᱟᱱᱛᱟᱞᱤ ᱴᱤᱯᱥ ᱧᱩᱛᱩᱢ ᱛᱮ ᱪᱮᱱᱮᱞ ᱦᱚᱸ ᱢᱟᱱᱮ ᱠᱟᱥᱴᱚᱢ URL ᱦᱚᱸ ᱮᱢ ᱫᱟᱲᱮᱭᱟᱜᱼᱟ᱾ ᱧᱟᱢ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮᱜᱮ ᱚᱱᱟ ᱪᱮᱱᱮᱞ ᱧᱩᱛᱩᱢ ᱫᱚ ᱪᱮᱧᱡᱽ᱾ ᱟᱨ ᱪᱮᱧᱡᱽ ᱛᱟᱭᱱᱚᱢ ᱨᱮ ᱟᱯᱮ ᱵᱟᱲᱟᱭᱟᱯᱮ ᱪᱮᱫᱟᱜ ᱤᱧ ᱪᱮᱧᱡᱽ ᱮᱜᱼᱟ᱾ ᱟᱯᱮ ᱵᱟᱲᱟᱭ ᱜᱮᱭᱟ ᱯᱮ ᱠᱟᱥᱴᱚᱢ URL ᱛᱤᱱᱟᱹᱜ ᱤᱢᱯᱚᱨᱴᱮᱱᱴ ᱜᱮᱭᱟ, ᱵᱟᱲᱟᱭ ᱯᱮ ᱛᱚ᱾ ᱢᱤᱫᱴᱮᱱ ᱪᱮᱱᱮᱞ ᱦᱮᱠ ᱞᱮᱠᱷᱟᱱ ᱟᱢᱟᱜ ᱡᱩᱫᱤ ᱠᱟᱥᱴᱚᱢ URL ᱛᱟᱦᱮᱱ ᱛᱟᱢᱟ, ᱥᱮ ᱟᱢ ᱡᱩᱫᱤ ᱡᱚᱠᱷᱚᱱ ᱥᱮᱭᱟᱨ ᱞᱮ ᱮᱢᱟ ᱠᱚᱣᱟ ᱥᱮ ᱱᱚᱣᱟ ᱠᱟᱥᱴᱚᱢ URL, ᱩᱱ ᱥᱚᱢᱚᱭ ᱦᱚᱸ ᱟᱹᱰᱤ ᱜᱟᱱ ᱦᱮᱞᱯᱯᱷᱩᱞᱚᱜᱼᱟ, ᱛᱚᱵᱮ ᱩᱱ ᱥᱚᱢᱚᱭ ᱦᱚᱸ ᱟᱹᱰᱤ ᱜᱟᱱ ᱜᱮ ᱞᱟᱜᱟᱜ ᱜᱮᱭᱟ᱾ ᱟᱨ ᱤᱱᱟᱹ ᱠᱷᱟᱹᱛᱤᱨ ᱛᱮᱜᱮ ᱠᱟᱥᱴᱚᱢ URL ᱫᱚ ᱪᱮᱧᱡᱽ᱾ ᱟᱨ ᱥᱮ ᱠᱟᱥᱴᱚᱢ URL ᱫᱚ ᱞᱟᱜᱟᱣ ᱦᱩᱭᱩᱜᱼᱟ᱾ ᱟᱨ ᱵᱟᱝᱠᱷᱟᱱ ᱪᱮᱱᱮᱞ ᱨᱮᱱᱟᱜ ᱞᱤᱝᱠ ᱚᱠᱟ ᱟᱹᱰᱤ ᱢᱟᱨᱟᱝ ᱜᱮ ᱦᱮᱱᱟᱜᱼᱟ, ᱟᱨ ᱠᱟᱥᱴᱚᱢ URL ᱡᱩᱫᱤ ᱟᱢ ᱥᱮᱴ ᱠᱟᱛᱮ ᱫᱚᱦᱚᱭᱟᱢ ᱥᱮ ᱠᱟᱹᱴᱤᱡ ᱦᱚᱯᱚᱱ ᱦᱚᱯᱚᱱ ᱛᱟᱦᱮᱱᱟ᱾ ᱛᱚ ᱤᱱᱟᱹ ᱠᱷᱚᱱ ᱠᱟᱥᱴᱚᱢ URL ᱫᱚ ᱟᱹᱣᱨᱤᱧ ᱥᱮᱴ ᱛᱤᱱᱟᱹᱜ, ᱛᱚᱵᱮ ᱤᱱᱟᱹ ᱠᱷᱟᱹᱛᱤᱨ ᱛᱮᱜᱮ ᱟᱯᱮ ᱠᱚ ᱴᱷᱮᱱ ᱟᱯᱮ ᱪᱮᱫ ᱯᱮ ᱞᱟᱹᱭ ᱮᱫᱟ ᱯᱮ, ᱚᱱᱟᱜᱮ ᱤᱧ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱪᱮᱧᱡᱽ ᱛᱤᱱᱟᱹᱜ, ᱚᱱᱟ ᱫᱚ ᱯᱩᱨᱟᱹ ᱠᱚᱱᱯᱷᱟᱨᱢ ᱦᱮᱱᱟᱜᱼᱟ᱾ ᱛᱚ ᱚᱱᱟ ᱤᱧᱟᱹᱜ ᱪᱮᱧᱡᱽ ᱛᱟᱭᱱᱚᱢ ᱥᱮ ᱡᱟᱦᱟᱸᱭ ᱤᱧ ᱦᱚᱭᱛᱳ ᱚᱱᱠᱟ ᱵᱟᱝ ᱫᱤᱥᱟᱹ ᱠᱟᱹᱫᱟᱹᱧ, ᱛᱚᱵᱮ ᱟᱯᱮ ᱵᱟᱲᱟᱭᱟᱯᱮ, ᱥᱚᱧᱡᱤᱵ ᱢᱟᱱᱰᱤ ᱜᱮ ᱪᱤᱱᱦᱟᱹᱭ ᱜᱮᱭᱟᱯᱮ, ᱩᱱᱤᱭᱟᱜ ᱵᱷᱤᱰᱤᱭᱳ ᱠᱚ ᱧᱮᱞ ᱜᱮᱭᱟᱯᱮ, ᱡᱟᱦᱟᱸᱭ ᱫᱚ ᱥᱤᱯᱟᱦᱤ ᱜᱮᱢᱤᱝ ᱢᱤᱫᱴᱮᱱ ᱪᱮᱱᱮᱞ ᱢᱮᱱᱟᱜ ᱛᱟᱭᱟ, ᱥᱤᱯᱟᱦᱤ ᱜᱮᱢᱤᱝ ᱦᱮᱱᱟᱜ ᱛᱟᱭᱟ, ᱩᱱᱤ ᱦᱚᱸ ᱮᱠᱤ ᱠᱟᱛᱷᱟ ᱜᱮ ᱞᱟᱹᱭ ᱞᱮᱜᱼᱟᱭ, ᱠᱤᱝᱵᱟ ᱟᱨᱚ ᱢᱤᱫᱴᱮᱱ ᱵᱷᱤᱰᱤᱭᱳ ᱨᱮ ᱞᱟᱹᱭ ᱞᱮᱜᱼᱟᱭ, ᱢᱟᱱᱮ ᱚᱱᱠᱟ ᱵᱞᱚᱜ ᱵᱷᱤᱰᱤᱭᱳ ᱨᱮᱦᱚᱸ ᱞᱟᱹᱭ ᱞᱮᱫ ᱜᱮᱭᱟᱭ, ᱢᱟᱱᱮ ᱠᱟᱥᱴᱚᱢ URL change ᱫᱚ ᱟᱹᱰᱤ ᱜᱟᱱ ᱜᱮ ᱦᱮᱞᱯᱯᱷᱩᱞ᱾ ᱚᱱᱟ ᱦᱚᱭᱛᱳ ᱟᱵᱚ ᱵᱟᱵᱚ, ᱢᱟᱱᱮ ᱚᱱᱟ ᱠᱟᱥᱴᱚᱢ URL ᱥᱚᱢᱵᱚᱱᱫᱷᱮ ᱟᱵᱚ ᱦᱚᱭᱛᱳ ᱴᱷᱤᱠ ᱴᱷᱟᱠ ᱵᱟᱵᱚ ᱦᱚᱭᱛᱳ ᱫᱤᱥᱟᱹᱭ ᱫᱟᱵᱚ, ᱥᱮ ᱚᱱᱟ ᱪᱮᱫ ᱪᱤᱠᱟᱹᱜᱼᱟ, ᱵᱟᱝ ᱪᱮᱧᱡᱽ ᱨᱮᱦᱚᱸ ᱛᱚ ᱜᱟᱱᱚᱜᱼᱟ, ᱱᱚᱝᱠᱟ ᱫᱚ ᱵᱟᱝᱟ᱾ ᱪᱮᱧᱡᱽ ᱫᱚ ᱦᱩᱭᱩᱜ ᱛᱟᱢ ᱜᱮᱭᱟ ᱢᱤᱫ ᱫᱤᱱ, ᱢᱤᱫ ᱫᱤᱱ᱾ ᱛᱚᱵᱮ ᱠᱟᱥᱴᱚᱢ URL change ᱥᱮ ᱥᱮᱴ ᱠᱟᱛᱮ ᱫᱚᱦᱚ ᱞᱮᱠᱷᱟᱱ ᱟᱢᱟᱜ ᱜᱮ ᱱᱟᱯᱟᱭᱚᱜᱼᱟ, ᱟᱢᱟᱜ ᱪᱮᱱᱮᱞ ᱜᱮ ᱱᱟᱯᱟᱭᱚᱜᱼᱟ᱾ ᱛᱚᱵᱮ ᱡᱟᱦᱟᱸ ᱠᱟᱨᱚᱱ ᱛᱮ ᱦᱚᱭᱛᱳ ᱪᱮᱱᱮᱞ ᱦᱚᱭᱛᱳ ᱞᱤᱝᱠ ᱟᱹᱰᱤ ᱢᱟᱨᱟᱝ ᱥᱮ ᱟᱢᱟᱜ ᱥᱟᱢᱱᱮ ᱪᱮᱱᱮᱞ ᱨᱮᱱᱟᱜ ᱞᱤᱝᱠ ᱡᱩᱫᱤ ᱥᱮᱭᱟᱨ ᱟᱢᱟ ᱠᱚ ᱡᱟᱦᱟᱸᱭ ᱜᱮ ᱟᱹᱰᱤ ᱢᱟᱨᱟᱝ ᱪᱮᱱᱮᱞ ᱞᱤᱝᱠ, ᱟᱨ ᱡᱩᱫᱤ ᱠᱟᱥᱴᱚᱢ URL set ᱠᱟᱛᱮ ᱫᱚᱦᱚᱭᱟᱢ ᱥᱮ ᱦᱚᱯᱚᱱ ᱥᱟᱺᱦᱤᱡ ᱦᱩᱭᱩᱜᱼᱟ ᱥᱮ, ᱟᱨ ᱚᱱᱟ ᱠᱷᱟᱹᱛᱤᱨ ᱛᱮ ᱚᱱᱟ ᱥᱮᱴ ᱫᱚ ᱟᱹᱰᱤ ᱜᱟᱱ ᱜᱮ ᱡᱚᱨᱩᱨᱤ᱾ ᱛᱚ ᱩᱱᱤ ᱫᱟᱫᱟ, ᱩᱱᱤ ᱵᱷᱟᱹᱭ ᱦᱚᱸ ᱞᱟᱹᱭ ᱞᱮᱫ ᱜᱮᱭᱟ ᱡᱮ ᱠᱟᱥᱴᱚᱢ URL change, ᱛᱚ ᱚᱱᱟ ᱠᱚ ᱫᱤᱥᱟᱹ ᱫᱚᱦᱚ ᱵᱷᱟᱜᱮᱭᱟ ᱡᱮ ᱩᱱᱤ ᱦᱚᱸ ᱞᱟᱹᱭ ᱞᱮᱫ ᱜᱮᱭᱟ ᱡᱮ ᱠᱟᱥᱴᱚᱢ URL ᱟᱢ ᱦᱚᱭᱛᱳ ᱵᱟᱝ ᱤᱧ ᱧᱟᱢᱟ, ᱚᱱᱟ ᱫᱚ ᱥᱟᱹᱨᱤ ᱠᱟᱛᱷᱟ᱾ ᱛᱚ ᱤᱧ ᱴᱨᱟᱭ ᱠᱟᱛᱮ ᱦᱚᱸ ᱟᱹᱣᱨᱤᱧ ᱧᱮᱞᱟ ᱧᱟᱢᱚᱜ ᱥᱮ ᱵᱟᱝᱟ, ᱛᱚᱵᱮ ᱦᱚᱭᱛᱳ ᱥᱟᱹᱨᱤ ᱜᱮ ᱦᱚᱭᱛᱳ ᱵᱟᱝ ᱤᱧ ᱧᱟᱢ ᱫᱟᱲᱮᱭᱟᱜᱼᱟ, ᱛᱚᱵᱮ ᱤᱧ ᱴᱨᱟᱭ ᱠᱟᱛᱮ ᱧᱮᱞᱟ᱾ ᱛᱮᱦᱮᱧ ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ, ᱛᱟᱨᱯᱚᱨᱮ ᱤᱧ ᱪᱮᱧᱡᱽ ᱨᱮᱱᱟᱜ ᱤᱧ ᱠᱳᱥᱤᱥᱟ ᱥᱮ ᱪᱮᱧᱡᱽ ᱨᱮᱱᱟᱜ ᱴᱨᱟᱭ ᱟᱹᱧ ᱥᱮ ᱪᱮᱧᱡᱽ ᱟᱹᱧ᱾ ᱛᱚ ᱟᱯᱮ ᱠᱚᱢᱮᱱᱴ ᱛᱟᱞᱟ ᱛᱮᱜᱮ ᱵᱟᱲᱟᱭ ᱦᱚᱪᱚᱧ ᱯᱮ ᱪᱮᱧᱡᱽ ᱟᱹᱧ ᱥᱮ ᱵᱟᱝ᱾